ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ᱾ ᱥᱮᱨᱮᱧ ᱨᱮᱫᱚ ᱪᱚᱱᱫᱨᱚ ᱢᱩᱨᱢᱩ ᱟᱨ ᱵᱷᱟᱜᱽᱢᱟᱛ ᱢᱩᱨᱢᱩ᱾ ᱛᱮᱧ ᱠᱩᱫᱟᱹᱣ ᱞᱮᱫᱮ, ᱠᱩᱫᱟᱹᱣ ᱠᱩᱫᱤᱧ ᱠᱩᱫᱟᱹᱣ ᱞᱮᱫᱮ, ᱵᱟᱱᱟ ᱫᱟᱹᱧ ᱛᱤᱭᱳᱜ ᱞᱮᱫᱮ, ᱞᱚᱜᱚ ᱵᱩᱨᱩ ᱜᱷᱟᱱᱴᱟ ᱵᱟᱲᱮ, ᱛᱚᱲᱮ ᱥᱩᱛᱟᱹᱢ ᱛᱮ ᱨᱟᱠᱟᱵ ᱪᱟᱞᱟᱣᱮᱱ᱾ ᱦᱟᱭ ᱨᱮ, ᱦᱟᱭ ᱨᱮ, ᱠᱩᱫᱟᱹᱭ ᱠᱩᱞᱤ ᱡᱚᱢᱮᱱ ᱡᱚᱢᱛᱮ ᱠᱩᱫᱟᱹᱣ ᱞᱮᱫᱮ, ᱠᱩᱫᱟᱹᱣ ᱠᱩᱫᱤᱧ ᱠᱩᱫᱟᱹᱣ ᱞᱮᱫᱮ, ᱵᱟᱱᱟ ᱫᱟᱹᱭᱱᱟᱧ ᱛᱤᱭᱳᱜ ᱞᱮᱫᱮ, ᱞᱚᱜᱚ ᱵᱩᱨᱩ ᱜᱷᱟᱱᱴᱟ ᱵᱟᱲᱮ, ᱛᱚᱲᱮ ᱥᱩᱛᱟᱹᱢ ᱛᱮ ᱨᱟᱠᱟᱵ ᱪᱟᱞᱟᱣᱮᱱ᱾ ᱦᱟᱭ ᱨᱮ, ᱦᱟᱭ ᱨᱮ, ᱚᱠᱚᱭ ᱜᱩᱨᱩ ᱪᱮᱞᱟ ᱫᱟᱹᱭ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ, 21 ᱥᱚᱛᱚᱠ ᱨᱮ ᱢᱚᱦᱟᱠᱟᱥ ᱜᱚᱴᱟ ᱫᱷᱟᱹᱨᱛᱤ ᱡᱩᱢᱤᱫ ᱠᱟᱜ ᱯᱟᱦᱴᱟ ᱨᱮ ᱡᱟᱛᱮ ᱧᱩᱢᱟᱱᱟᱜ ᱮᱱᱮᱢᱮ ᱦᱟᱛᱟᱣ ᱫᱟᱲᱮᱭᱟᱜ ᱫᱤᱥᱚᱢ, ᱚᱱᱟ ᱥᱩᱱᱤᱥᱪᱤᱛ ᱠᱚᱨᱟᱣ ᱦᱩᱭᱩᱜ ᱛᱟᱭᱟ᱾ ᱢᱚᱦᱟᱠᱟᱥ ᱚᱵᱷᱤᱡᱟᱱ ᱨᱮ ᱚᱞᱯᱚ ᱡᱟᱦᱟᱸ ᱠᱚ ᱫᱤᱥᱚᱢ ᱯᱩᱨᱟᱹ ᱥᱚᱠᱠᱷᱚᱢᱚᱛᱟ ᱦᱮᱱᱟᱜ ᱟᱠᱟᱫᱟ, ᱵᱷᱟᱨᱚᱛ ᱫᱤᱥᱚᱢ ᱚᱱᱟ ᱠᱚ ᱢᱩᱫᱽᱨᱮ ᱢᱤᱫᱴᱟᱝ᱾ ᱛᱮᱦᱮᱧ ᱤᱱᱰᱤᱭᱟᱱ ᱥᱯᱮᱥ ᱮᱥᱳᱥᱤᱭᱮᱥᱚᱱ ᱦᱟᱜ ᱩᱰᱟᱹᱣ ᱥᱟᱹᱜᱩᱱ ᱛᱟᱭᱚᱢ ᱢᱟᱨᱟᱝ ᱢᱚᱱᱛᱨᱤ ᱟᱡᱟᱜ ᱵᱷᱟᱥᱚᱱ ᱨᱮ ᱱᱚᱣᱟᱭ ᱥᱚᱫᱚᱨ ᱟᱠᱟᱫᱟ᱾ ᱫᱤᱥᱚᱢ ᱨᱮ ᱵᱤᱡᱽᱞᱤ ᱨᱮᱱᱟᱜ ᱡᱟᱦᱟᱱ ᱜᱷᱟᱹᱴᱛᱤ ᱵᱟᱹᱱᱩᱜ ᱟᱠᱟᱫᱟ ᱟᱨ ᱱᱚᱣᱟ ᱵᱤᱥᱚᱭ ᱱᱤᱦᱟᱹᱛᱮ ᱵᱚᱛᱚᱨ ᱨᱮᱱᱟᱜ ᱞᱟᱹᱠᱛᱤ ᱦᱚᱸ ᱵᱟᱹᱱᱩᱜ ᱟᱠᱟᱫᱟ ᱢᱮᱱᱛᱮ ᱵᱤᱡᱽᱞᱤ ᱰᱤᱯᱟᱨᱴ ᱢᱚᱱᱛᱨᱤ ᱠᱮ ᱥᱤᱝ ᱮ ᱥᱚᱫᱚᱨ ᱟᱠᱟᱫᱟ᱾ ᱵᱤᱡᱽᱞᱤ ᱦᱟᱯᱟᱴᱤᱧ ᱥᱚᱝᱥᱛᱷᱟ ᱠᱚ ᱥᱟᱶᱛᱮ ᱞᱟᱯᱷᱟᱝ ᱯᱚᱨᱡᱟᱭ ᱨᱮᱱᱟᱜ ᱢᱤᱫ ᱫᱩᱯᱲᱩᱵ ᱛᱟᱭᱱᱚᱢ ᱦᱚᱞᱟᱱᱚᱜ ᱱᱟᱣᱟ ᱫᱤᱞᱞᱤ ᱨᱮ ᱩᱱᱤ ᱱᱚᱣᱟᱭ ᱥᱚᱫᱚᱨ ᱟᱠᱟᱫᱟ᱾ ᱟᱨᱦᱚᱸᱭ ᱢᱮᱱ ᱟᱠᱟᱫᱟ, ᱡᱳᱜᱟᱱ ᱵᱷᱟᱞᱮ ᱦᱮᱱᱟᱜ ᱛᱮ ᱱᱮᱥᱚᱜ ᱠᱚᱭᱞᱟ ᱱᱤᱨᱵᱷᱚᱨ ᱵᱤᱡᱽᱞᱤ ᱟᱨᱡᱚᱱ ᱯᱨᱟᱭ 24 ᱦᱤᱸᱥ ᱵᱟᱹᱲᱛᱤ ᱟᱠᱟᱱᱟ᱾ ᱯᱚᱱᱚᱛ ᱥᱚᱨᱠᱟᱨ ᱫᱚ ᱦᱚᱲᱢᱚ ᱥᱟᱶᱟᱨ ᱯᱚᱨᱤᱥᱮᱵᱟ ᱩᱛᱱᱟᱹᱣ ᱨᱮ ᱞᱟᱹᱜᱤᱫ ᱛᱮ ᱩᱛᱛᱚᱨ ᱵᱚᱝᱜᱚ ᱨᱮᱭᱟᱜ ᱫᱟᱨᱡᱤᱞᱤᱝ ᱟᱨ ᱠᱟᱞᱤᱢᱯᱚᱝ ᱡᱮᱞᱟ ᱨᱮ ᱟᱨᱦᱚᱸ 15 ᱜᱚᱴᱟᱝ ᱱᱟᱦᱟᱜ ᱜᱚᱲᱦᱚᱱ ᱯᱚᱨᱤᱠᱟᱴᱷᱟᱢᱳ ᱟᱱᱟᱜ ᱦᱚᱲᱢᱚ ᱥᱟᱶᱟᱨ ᱠᱮᱱᱫᱨᱚ ᱛᱮᱭᱟᱨ ᱨᱟᱠᱟᱵ ᱨᱮᱱᱟᱜ ᱮ ᱥᱤᱫᱽᱫᱷᱟᱱᱛᱚ ᱟᱠᱟᱫᱼᱟ᱾ ᱱᱮ ᱢᱩᱫᱽ ᱨᱮᱜᱮ ᱱᱚᱣᱟ ᱞᱟᱹᱜᱤᱫ ᱛᱮ ᱡᱚᱢᱤ ᱦᱚᱸ ᱴᱷᱟᱹᱣᱠᱟᱹ ᱠᱟᱛᱮ ᱡᱟᱹᱛᱤᱭᱚ ᱥᱟᱥᱛᱷᱚ ᱢᱤᱥᱚᱱ ᱠᱷᱚᱱ ᱯᱨᱟᱭ 5 ᱠᱟᱨᱳᱲ ᱴᱟᱠᱟ ᱵᱟᱠᱷᱨᱟ ᱟᱠᱟᱱᱟ ᱢᱮᱱᱛᱮ ᱥᱟᱥᱛᱷᱚ ᱫᱚᱯᱛᱚᱨᱟᱜ ᱠᱷᱚᱵᱚᱨ ᱨᱮ ᱵᱟᱰᱟᱭ ᱟᱠᱟᱱᱟ᱾ ᱥᱤᱞᱤᱜᱩᱲᱤ ᱢᱚᱦᱚᱠᱩᱢᱟ ᱨᱮ ᱢᱚᱬᱮ ᱜᱚᱴᱟᱝ, ᱫᱟᱨᱡᱤᱞᱤᱝ ᱡᱮᱞᱟ ᱨᱮᱱᱟᱜ ᱯᱟᱨᱵᱚᱛᱛᱚ ᱮᱞᱟᱠᱟ ᱨᱮ ᱯᱩᱱᱭᱟ ᱟᱨ ᱠᱟᱞᱤᱢᱯᱚᱝ ᱡᱮᱞᱟ ᱨᱮ ᱛᱩᱨᱩᱭ ᱜᱚᱴᱟᱝ ᱦᱚᱲᱢᱚ ᱥᱟᱶᱟᱨ ᱠᱮᱱᱫᱨᱚ ᱛᱮᱭᱟᱨ ᱫᱚᱦᱚᱜᱼᱟ᱾ ᱢᱤᱢᱤᱫ ᱜᱚᱴᱟᱝ ᱥᱟᱥᱛᱷᱚ ᱠᱮᱱᱫᱨᱚ ᱛᱮᱭᱟᱨ ᱞᱟᱹᱜᱤᱫ ᱛᱮ ᱯᱨᱟᱭ 31 ᱞᱟᱠᱷ ᱴᱟᱠᱟ ᱠᱟᱛᱮ ᱵᱟᱠᱷᱨᱟᱣ ᱟᱠᱟᱱᱟ᱾ ᱯᱚᱱᱚᱛ ᱨᱮ ᱱᱟᱣᱟ ᱠᱟᱨᱛᱮ ᱠᱨᱤᱥᱚᱠ ᱵᱚᱱᱫᱷᱩ ᱯᱨᱚᱠᱚᱞᱯᱚ ᱪᱟᱹᱞᱩ ᱟᱠᱟᱱ 4 ᱪᱟᱸᱫᱚ ᱢᱩᱫᱽᱨᱮ 70 ᱞᱟᱠᱷ ᱡᱚᱱᱟ ᱪᱟᱹᱥᱤ ᱚᱱᱩᱫᱟᱱ ᱵᱟᱵᱚᱫ ᱛᱮ 1825 ᱠᱟᱨᱳᱲ ᱴᱟᱠᱟ ᱮᱢ ᱟᱠᱟᱱᱟ ᱢᱮᱱᱛᱮ ᱯᱚᱱᱚᱛ ᱥᱚᱨᱠᱟᱨᱮ ᱥᱚᱫᱚᱨ ᱟᱠᱟᱫᱟ᱾ ᱱᱚᱣᱟ ᱯᱟᱱᱛᱷᱟ ᱨᱮ ᱡᱚᱢᱤ ᱨᱮᱱᱟᱜ ᱢᱟᱹᱱ ᱞᱮᱠᱟᱨᱮ ᱪᱟᱹᱥᱤ ᱠᱚ ᱥᱮᱨᱢᱟ ᱨᱮ 4 ᱠᱷᱚᱱ 10,000 ᱴᱟᱠᱟ ᱚᱱᱩᱫᱟᱱ ᱮᱢᱚᱜᱚᱜᱼᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱯᱟᱨᱚᱢᱮᱱ ᱡᱩᱱ ᱪᱟᱸᱫᱳ ᱨᱮᱱᱟᱜ 17 ᱢᱟᱹᱦᱤᱛ ᱦᱤᱞᱳᱜ ᱱᱚᱣᱟ ᱱᱟᱣᱟᱱ ᱠᱨᱤᱥᱚᱠ ᱵᱚᱱᱫᱷᱩ ᱯᱨᱚᱠᱚᱞᱯᱚ ᱨᱮᱱᱟᱜ ᱮ ᱩᱰᱷᱟᱹᱣ ᱥᱟᱹᱜᱩᱱ ᱟᱠᱟᱫᱟ, ᱡᱟᱦᱟᱸ ᱨᱮ ᱮᱠᱚᱨ ᱨᱮ ᱠᱟᱹᱣᱰᱤ ᱥᱚᱯᱚᱦᱚᱫ ᱨᱮᱱᱟᱜ ᱯᱚᱨᱤᱢᱟᱱ 5,000 ᱠᱷᱚᱱ ᱵᱟᱹᱲᱛᱤ ᱠᱟᱛᱮ 10,000 ᱴᱟᱠᱟ ᱠᱚᱨᱟᱣ ᱟᱠᱟᱱᱟ᱾ ᱯᱚᱱᱚᱛ ᱥᱚᱨᱠᱟᱨ ᱫᱚ ᱩᱛᱛᱚᱨ ᱵᱚᱝᱜᱚ ᱨᱮᱭᱟᱜ ᱤᱨᱟᱹᱞ ᱜᱚᱴᱟᱝ ᱡᱮᱞᱟ ᱨᱮᱱᱟᱜ ᱥᱟᱨᱮᱡ ᱛᱟᱦᱮᱸ ᱠᱟᱱ ᱧᱩ ᱫᱟᱜ ᱯᱟᱱᱛᱷᱟ ᱠᱚᱨᱮᱱᱟᱜ ᱠᱟᱹᱢᱤ ᱩᱥᱟᱹᱨᱟ ᱢᱩᱪᱟᱹᱫ ᱠᱟᱜ ᱞᱟᱹᱜᱤᱫ ᱛᱮ 129 ᱠᱟᱨᱳᱲ ᱴᱟᱠᱟᱭ ᱵᱟᱠᱷᱨᱟᱣ ᱟᱠᱟᱫᱟ᱾ ᱫᱟᱨᱟᱠᱟᱱ ᱰᱤᱥᱮᱢᱵᱚᱨ ᱪᱟᱸᱫᱚ ᱢᱩᱫᱽᱨᱮ ᱯᱩᱭᱞᱩ ᱯᱚᱨᱡᱟᱭ ᱨᱮᱱᱟᱜ ᱠᱟᱹᱢᱤ ᱢᱩᱪᱟᱹᱫ ᱠᱟᱜ ᱦᱩᱠᱩᱢ ᱮᱢ ᱟᱠᱟᱱᱟ ᱢᱮᱱᱛᱮ ᱚᱨᱛᱷᱚ ᱫᱚᱯᱛᱚᱨ ᱠᱷᱚᱵᱚᱨ ᱨᱮ ᱵᱟᱰᱟᱭ ᱟᱠᱟᱱᱟ᱾ ᱱᱚᱣᱟ ᱪᱷᱟᱰᱟ ᱦᱚᱸ 39 ᱜᱚᱴᱟᱝ ᱜᱩᱨᱩᱛᱛᱚᱯᱩᱨᱱᱚ ᱦᱚᱨ ᱰᱟᱦᱟᱨ, ᱠᱚᱭᱮᱠᱴᱤ ᱯᱚᱦᱚᱞ ᱟᱨ ᱡᱩᱫᱟᱹ ᱡᱩᱫᱟᱹ ᱵᱤᱫᱽᱫᱟᱞᱚᱭ ᱵᱷᱚᱵᱚᱱ ᱡᱩᱛᱨᱟᱹᱣ ᱟᱹᱨᱩ ᱥᱮ ᱥᱚᱝᱥᱠᱟᱨ ᱞᱟᱹᱜᱤᱫ ᱛᱮ ᱟᱨᱦᱚᱸ 242 ᱠᱟᱨᱳᱲ ᱴᱟᱠᱟ ᱵᱟᱠᱷᱨᱟᱣ ᱟᱠᱟᱱᱟ᱾ ᱯᱚᱱᱚᱛ ᱨᱮᱭᱟᱜ ᱵᱮᱼᱞᱟᱦᱟᱱᱛᱤ ᱜᱟᱛᱟᱠ ᱨᱮᱱ ᱡᱩᱣᱟᱹᱱ ᱠᱚᱲᱟ ᱠᱚᱣᱟᱜ ᱠᱟᱹᱢᱤᱭᱟᱹ ᱴᱷᱟᱶ ᱞᱟᱹᱜᱤᱫ ᱛᱮ ᱵᱤᱥᱮᱥ ᱩᱫᱽᱡᱳᱜᱽ ᱮ ᱦᱟᱛᱟᱣ ᱟᱠᱟᱫᱟ᱾ ᱯᱚᱥᱪᱤᱢ ᱵᱚᱝᱜᱚ ᱛᱚᱯᱚᱥᱤᱞᱤ ᱡᱟᱹᱛᱤ ᱟᱹᱫᱤᱵᱟᱹᱥᱤ ᱚᱱᱱᱟᱱᱱᱚ ᱚᱱᱚᱜᱨᱚᱥᱚᱨ ᱥᱨᱮᱱᱤ ᱩᱱᱱᱚᱭᱚᱱ ᱳ ᱵᱤᱛᱛᱚ ᱱᱤᱜᱚᱢ᱾ ᱯᱮ ᱪᱟᱠᱟ ᱨᱮᱱᱟᱜ ᱤ-ᱵᱷᱮᱦᱤᱠᱮᱞ ᱠᱤᱨᱤᱧ ᱞᱟᱹᱜᱤᱫ ᱛᱮ ᱥᱚᱦᱚᱡ ᱠᱤᱥᱛᱤ ᱛᱮ 100% ᱴᱟᱠᱟ ᱦᱟᱨ ᱛᱮ ᱨᱤᱱ ᱮᱢᱚᱜᱚᱜᱼᱟ ᱢᱮᱱᱛᱮ ᱥᱚᱝᱥᱛᱷᱟ ᱯᱟᱦᱴᱟ ᱠᱷᱚᱱ ᱥᱤᱫᱽᱫᱷᱟᱱᱛᱚ ᱟᱠᱟᱱᱟ᱾ ᱥᱟᱶ ᱥᱟᱶᱛᱮ ᱯᱷᱞᱤᱯᱠᱟᱨᱴ, ᱩᱰᱟᱹᱱ, ᱵᱤᱜᱽ ᱵᱟᱥᱠᱮᱴ ᱞᱮᱠᱟᱱ ᱤ-ᱠᱚᱢᱟᱨᱥ ᱥᱚᱝᱥᱛᱷᱟ ᱨᱮ ᱪᱟᱹᱠᱨᱤ ᱨᱮᱱᱟᱜ ᱦᱚᱸ ᱵᱮᱵᱚᱥᱛᱷᱟ ᱟᱠᱟᱱᱟ᱾ ᱱᱚᱣᱟ ᱵᱮᱵᱚᱥᱛᱷᱟ ᱨᱮ ᱪᱟᱸᱫᱚ ᱨᱮ 24,000 ᱴᱟᱠᱟ ᱫᱷᱟᱹᱵᱤᱡ ᱛᱮ ᱨᱳᱡᱽᱜᱟᱨ ᱨᱮᱱᱟᱜ ᱥᱩᱡᱳᱜᱽ ᱛᱟᱦᱮᱱ ᱠᱟᱱᱟ᱾ ᱯᱚᱱᱚᱛ ᱥᱚᱨᱠᱟᱨ ᱫᱚ ᱛᱚᱸᱜᱮ ᱯᱟᱨᱟᱵᱽ ᱢᱚᱨᱥᱩᱢ ᱨᱮ ᱯᱚᱱᱚᱛ ᱨᱮᱭᱟᱜ ᱵᱚᱱᱫᱚ ᱛᱟᱦᱮᱸ ᱠᱟᱱ ᱠᱟᱹᱨᱠᱷᱟᱱᱟ ᱨᱮ ᱠᱟᱹᱢᱤᱭᱟᱹ ᱠᱚᱣᱟᱜ 3 ᱪᱟᱸᱫᱚ ᱨᱮᱱᱟᱜ ᱥᱟᱨᱮᱡ ᱵᱷᱟᱛᱟ ᱮᱢᱚᱜ ᱪᱷᱟᱰᱟ ᱦᱚᱸ ᱟᱨᱦᱚᱸ 1 ᱪᱟᱸᱫᱚ ᱨᱮᱱᱟᱜ ᱵᱟᱹᱲᱛᱤ ᱯᱟᱨᱟᱵᱽ ᱵᱷᱟᱛᱟ ᱮᱢᱚᱜ ᱮ ᱥᱤᱫᱽᱫᱷᱟᱱᱛᱚ ᱟᱠᱟᱫᱟ᱾ ᱚᱱᱟᱛᱮ ᱯᱚᱱᱚᱛ ᱨᱮᱭᱟᱜ 170 ᱜᱚᱴᱟᱝ ᱵᱚᱱᱫᱚ ᱠᱟᱹᱨᱠᱷᱟᱱᱟ ᱨᱤᱱ ᱯᱨᱟᱭ 27,000 ᱠᱟᱹᱢᱤᱭᱟᱹ ᱠᱚ ᱩᱯᱠᱟᱹᱨᱚᱜᱼᱟ ᱢᱮᱱᱛᱮ ᱠᱷᱟᱹᱴᱟᱹᱞᱤ ᱫᱚᱯᱛᱚᱨ ᱢᱚᱱᱛᱨᱤ ᱵᱮᱪᱟᱨᱟᱢ ᱢᱟᱱᱦᱟᱭ ᱥᱚᱫᱚᱨ ᱟᱠᱟᱫᱟ᱾ ᱛᱮᱦᱮᱧ ᱫᱚ ᱥᱚᱥᱴᱤ, ᱫᱮᱵᱤ ᱫᱩᱨᱜᱟᱹ ᱵᱳᱫᱷᱚᱱ ᱟᱢᱚᱱᱛᱨᱚᱱ ᱟᱨ ᱚᱫᱷᱤᱵᱟᱥ ᱛᱟᱞᱟᱛᱮ ᱮᱛᱚᱦᱚᱵ ᱮᱱᱟ ᱵᱟᱝᱜᱟᱞᱤ ᱠᱚᱣᱟᱜ ᱥᱚᱨᱮᱥ ᱯᱟᱨᱟᱵᱽ ᱦᱩᱰᱤᱧ ᱦᱟᱯᱲᱟᱜ ᱡᱷᱚᱛᱚ ᱢᱚᱱᱰᱚᱯ ᱨᱮᱜᱮ ᱠᱳᱵᱷᱤᱰ ᱵᱤᱫᱷᱤ ᱢᱟᱱᱟᱣ ᱪᱮᱛᱟᱱ ᱨᱮ ᱠᱚᱲᱟ ᱱᱚᱡᱚᱨ ᱫᱚᱦᱚᱜ ᱠᱟᱱᱟ᱾ ᱵᱚᱸᱜᱟ ᱧᱮᱧᱮᱞ ᱛᱮᱱ ᱠᱚᱣᱟᱜ ᱵᱷᱤᱲ ᱥᱟᱢᱵᱲᱟᱣ ᱛᱮᱠᱚ ᱦᱤᱢᱥᱤᱢᱚᱜ ᱠᱟᱱᱟ ᱯᱩᱞᱤᱥ ᱠᱟᱹᱢᱤᱭᱟᱹ, ᱯᱩᱡᱟᱹ ᱨᱮᱱ ᱩᱫᱽᱫᱳᱠᱛᱟ ᱟᱨ ᱥᱮᱪᱪᱷᱟᱥᱮᱵᱤ ᱠᱚ᱾ ᱵᱤᱪᱟᱹᱨᱤᱭᱟᱹ ᱯᱨᱚᱠᱟᱥ ᱥᱨᱤᱵᱟᱥᱛᱚᱵ ᱛᱮᱦᱮᱧ ᱠᱳᱞᱠᱟᱛᱟ ᱦᱟᱭᱠᱳᱨᱴ ᱨᱮᱱ ᱥᱤᱨᱟᱹ ᱵᱤᱪᱟᱹᱨᱤᱭᱟᱹ ᱞᱮᱠᱟᱛᱮ ᱠᱤᱨᱤᱭᱟᱹᱭ ᱟᱛᱟᱝ ᱠᱮᱫᱟ᱾ ᱦᱟᱭᱠᱳᱨᱴ ᱨᱮ ᱩᱱᱤ ᱠᱤᱨᱤᱭᱟᱹᱭ ᱟᱛᱟᱝ ᱦᱚᱪᱚ ᱠᱮᱫᱮᱭᱟ᱾ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱟᱠᱷᱲᱟ ᱨᱮ ᱧᱩᱢᱟᱱ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱫᱚᱝ ᱥᱮᱨᱮᱧ᱾ ᱥᱮᱨᱮᱧ ᱮᱫᱟ ᱠᱚ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚ᱾ ᱥᱮᱨᱮᱧ ᱨᱮᱫᱚ ᱯᱟᱨᱵᱚᱛᱤ ᱦᱮᱢᱵᱽᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱽᱨᱚᱢ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱛᱮ ᱥᱟᱭ ᱠᱩᱲᱤ ᱠᱚᱲᱟ ᱥᱚᱵᱩᱛ ᱨᱮ, ᱥᱟᱛᱮ ᱥᱟᱭ ᱠᱩᱲᱤ ᱠᱚᱲᱟ᱾ 700 ᱠᱩᱴᱤ ᱠᱚᱲᱟ ᱥᱚᱵᱩᱛ ᱨᱮ, 700 ᱠᱩᱴᱤ ᱠᱚᱲᱟ ᱥᱚᱵᱩᱛ ᱨᱮ᱾ ᱪᱟᱛᱟᱨ ᱧᱮᱞᱚᱜ ᱛᱟᱠᱚ 16ᱴᱤ 16 ᱜᱚᱸᱰᱟ, ᱮᱨ ᱛᱩᱲᱤ ᱛᱤᱞᱢᱤᱧ, ᱛᱤᱨᱭᱟᱹ ᱥᱟᱰᱮ ᱛᱟᱠᱚ ᱨᱤᱞᱟᱹᱭ ᱨᱤᱞᱟᱹᱭ, ᱛᱤᱨᱭᱟᱹ ᱥᱟᱰᱮ ᱛᱟᱠᱚ ᱨᱤᱞᱟᱹᱭ ᱨᱤᱞᱟᱹᱭ᱾ ᱪᱟᱛᱟᱨ ᱧᱮᱞᱚᱜ ᱛᱟᱠᱚ 16ᱴᱤ 16 ᱜᱚᱸᱰᱟ, ᱮᱨ ᱛᱩᱲᱤ ᱛᱤᱞᱢᱤᱧ, ᱛᱤᱨᱭᱟᱹ ᱥᱟᱰᱮ ᱛᱟᱠᱚ ᱨᱤᱞᱟᱹᱭ ᱨᱤᱞᱟᱹᱭ, ᱛᱤᱨᱭᱟᱹ ᱥᱟᱰᱮ ᱛᱟᱠᱚ ᱨᱤᱞᱟᱹᱭ ᱨᱤᱞᱟᱹᱭ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, 700 ᱠᱩᱴᱤ ᱠᱚᱲᱟ ᱥᱚᱵᱩᱛ ᱨᱮ, 700 ᱠᱩᱴᱤ ᱠᱚᱲᱟ ᱥᱚᱵᱩᱛ ᱨᱮ᱾ ᱪᱟᱛᱟᱨ ᱧᱮᱞᱚᱜ ᱛᱟᱠᱚ 16ᱴᱤ 16 ᱜᱟᱸᱰᱟ, ᱮᱨ ᱛᱩᱲᱤ ᱛᱤᱞᱢᱤᱧ, ᱛᱤᱨᱭᱟᱹ ᱥᱟᱰᱮ ᱛᱟᱠᱚ ᱨᱤᱞᱟᱹᱭ ᱨᱤᱞᱟᱹᱭ, ᱛᱤᱨᱭᱟᱹ ᱥᱟᱰᱮ ᱛᱟᱠᱚ ᱨᱤᱞᱟᱹᱭ ᱨᱤᱞᱟᱹᱭ᱾ ᱪᱟᱛᱟᱨ ᱧᱮᱞᱚᱜ ᱛᱟᱠᱚ 16ᱴᱤ 16 ᱜᱟᱸᱰᱟ, ᱮᱨ ᱛᱩᱲᱤ ᱛᱤᱞᱢᱤᱧ, ᱛᱤᱨᱭᱟᱹ ᱥᱟᱰᱮ ᱛᱟᱠᱚ ᱨᱤᱞᱟᱹᱭ ᱨᱤᱞᱟᱹᱭ, ᱛᱤᱨᱭᱟᱹ ᱥᱟᱰᱮ ᱛᱟᱠᱚ ᱨᱤᱞᱟᱹᱭ ᱨᱤᱞᱟᱹᱭ᱾ 700 ᱠᱩᱥᱤ ᱠᱚᱲᱟ ᱥᱚ ᱵᱩᱴᱟᱹ ᱨᱮ, 700 ᱠᱩᱥᱤ ᱠᱚᱲᱟ ᱥᱚ ᱵᱩᱴᱟᱹ ᱨᱮ᱾ ᱪᱷᱟᱛᱟᱨ ᱧᱮᱞᱚᱜ ᱛᱟᱠᱚ 16ᱴᱤ, 16 ᱜᱟᱱᱰᱟ ᱮᱨ ᱛᱩᱲᱤ ᱛᱤᱞᱢᱤᱧ, ᱛᱤᱨᱭᱟᱹ ᱥᱟᱰᱮ ᱛᱟᱠᱚ ᱨᱤᱞᱟᱹᱭ ᱨᱤᱞᱟᱹᱭ, ᱛᱤᱨᱭᱟᱹ ᱥᱟᱰᱮ ᱛᱟᱠᱚ ᱨᱤᱞᱟᱹᱭ ᱨᱤᱞᱟᱹᱭ᱾ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱯᱟᱨᱵᱚᱛᱤ ᱦᱮᱢᱵᱽᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱽᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱫᱟᱸᱥᱟᱭ ᱯᱚᱨᱚᱵᱽ ᱵᱟᱵᱚᱛ ᱵᱟᱱᱮᱥᱚᱨ ᱢᱩᱨᱢᱩ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚ ᱪᱚᱱᱫᱽᱨᱚ ᱢᱳᱦᱚᱱ ᱢᱟᱱᱰᱤ᱾ ᱫᱟᱸᱥᱟᱭ ᱵᱟᱵᱚᱫ ᱛᱮ ᱜᱟᱞᱢᱟᱨᱟᱣ ᱨᱮᱭᱟᱜ ᱛᱮᱦᱮᱧ ᱫᱚ ᱫᱚᱥᱟᱨ ᱦᱟᱹᱴᱤᱧ, ᱩᱪᱷᱟᱹᱱ ᱨᱮᱭᱟᱜ ᱱᱮᱰᱟ ᱢᱟᱦᱟ ᱠᱟᱱᱟ᱾ ᱫᱚᱥᱟᱨ ᱦᱟᱹᱴᱤᱧ ᱨᱮᱦᱚᱸ ᱥᱮᱴᱮᱨ ᱢᱮᱱᱟᱭᱟ ᱥᱟᱶᱛᱟ ᱞᱟᱠᱪᱟᱨ ᱜᱟᱹᱠᱷᱩᱲᱤᱭᱟᱹ ᱢᱟᱱᱚᱛᱟᱱ ᱵᱟᱱᱮᱥᱚᱨ ᱢᱩᱨᱢᱩ ᱜᱚᱢᱠᱮ᱾ ᱢᱟ, ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱯᱳᱭᱞᱳ ᱦᱟᱹᱴᱤᱧ ᱫᱚ ᱟᱹᱰᱤ ᱜᱟᱱ ᱞᱟᱝ ᱜᱟᱞᱢᱟᱨᱟᱣ ᱟᱠᱟᱫᱟ, ᱮᱱᱠᱷᱟᱱ ᱫᱚᱥᱟᱨ ᱦᱟᱹᱴᱤᱧ ᱨᱮᱫᱚ ᱪᱮᱫ ᱤᱭᱟᱹ ᱛᱮᱪᱚ ᱟᱵᱚ ᱦᱚᱸᱵᱚᱱ ᱪᱤᱠᱟᱹᱭᱮᱱ ᱪᱚ, ᱟᱫᱚ ᱯᱟᱹᱦᱤᱞ ᱚᱠᱟ ᱞᱮᱠᱟ ᱵᱚᱱ ᱢᱟᱱᱟᱣ ᱵᱟᱛᱟᱣᱟ, ᱱᱤᱛᱚᱜ ᱫᱚ ᱚᱱᱠᱟ ᱞᱮᱠᱟ ᱫᱚ ᱢᱟᱱᱟᱣ ᱵᱟᱛᱟᱣ ᱫᱚ ᱵᱟᱝ ᱦᱩᱭᱩᱜ ᱠᱟᱱᱟ᱾ ᱯᱟᱹᱦᱤᱞ ᱫᱚ ᱟᱫᱚ ᱟᱛᱳ ᱚᱲᱟᱜ ᱨᱮ ᱡᱟᱦᱟᱸ ᱧᱮᱞᱚᱜᱚᱜ ᱠᱟᱱᱟ ᱥᱮ ᱟᱸᱡᱚᱢ ᱟᱠᱟᱱᱟ, ᱫᱟᱸᱥᱟᱭ ᱯᱚᱨᱚᱵᱽ ᱥᱮᱴᱮᱨ ᱞᱮᱱᱠᱷᱟᱱ ᱜᱮ ᱥᱮ ᱯᱟᱨᱵᱚᱱ ᱥᱮᱴᱮᱨ ᱞᱮᱱᱠᱷᱟᱱ ᱜᱮ ᱟᱫᱚ ᱟᱛᱳ ᱚᱲᱟᱜ ᱫᱚ ᱚᱠᱟ ᱞᱮᱠᱟ ᱪᱚ ᱵᱩᱡᱷᱟᱹᱜᱼᱟ᱾ ᱦᱳᱭ, ᱚᱱᱮ ᱫᱟᱸᱥᱟᱭ ᱡᱟᱦᱟᱸ ᱯᱟᱹᱦᱤᱞ ᱧᱮᱞᱚᱜᱚᱜ ᱛᱟᱦᱮᱸᱫ ᱡᱮ ᱡᱟᱦᱟᱸ ᱠᱚ ᱢᱮᱱ ᱮᱫᱟ ᱵᱮᱞ ᱵᱚᱨᱚᱱ, ᱮᱱᱦᱤᱞᱳᱜ ᱫᱚ ᱜᱩᱨᱩ ᱠᱚ ᱨᱟᱪᱟᱨᱮ ᱚᱠᱟ ᱞᱮᱠᱟ ᱠᱚ ᱪᱤᱠᱟᱹᱭ ᱛᱟᱦᱮᱸᱫ? ᱟᱫᱚ ᱩᱱ ᱦᱤᱞᱳᱜ ᱫᱚ ᱟᱵᱚ ᱜᱩᱨᱩ ᱠᱚ ᱵᱚᱱ ᱚᱬᱦᱮ ᱠᱚᱣᱟ, ᱥᱩᱱᱩᱢ ᱥᱤᱸᱫᱩᱨ ᱵᱚᱱ ᱟᱬᱜᱚᱭᱟ᱾ ᱟᱫᱚ ᱩᱱᱠᱩ ᱠᱚ ᱚᱬᱦᱮ ᱠᱚᱛᱮ ᱠᱟᱛᱮᱡ ᱜᱮ ᱟᱵᱚ ᱚᱸᱰᱮ ᱯᱮ ᱟᱠᱷᱲᱟ ᱵᱟᱠᱷᱟᱱ ᱢᱚᱬᱮ ᱟᱠᱷᱲᱟ ᱵᱚᱱ ᱮᱱᱮᱡᱟ᱾ ᱟᱫᱚ ᱟᱵᱚᱨᱮᱱ ᱛᱤᱱᱟᱹᱜ ᱜᱩᱨᱩ ᱠᱚ ᱢᱮᱱᱟᱜ ᱠᱚᱣᱟ, ᱵᱷᱩᱣᱟᱹᱝ ᱜᱩᱨᱩ, ᱠᱟᱹᱨᱢᱩ ᱜᱩᱨᱩ, ᱪᱮᱢᱮᱧ ᱜᱩᱨᱩ, ᱥᱤᱫᱚ ᱜᱩᱨᱩ, ᱱᱩᱠᱩ ᱚᱬᱦᱮ ᱠᱟᱛᱮ ᱟᱫᱚ ᱮᱱᱮᱡ ᱥᱮᱨᱮᱧ ᱵᱚᱱ ᱟᱨᱟᱢᱵᱚᱭᱟ᱾ ᱟᱫᱚ ᱱᱤᱛᱚᱜ ᱦᱚᱸ ᱱᱟᱜ ᱠᱷᱟᱱ ᱚᱱᱠᱟ ᱫᱚ ᱦᱩᱭᱩᱜ ᱠᱟᱱ ᱜᱮᱭᱟ, ᱟᱫᱚ ᱚᱱᱠᱟ ᱨᱟᱹᱥᱠᱟᱹ ᱨᱚᱢᱚᱡᱽ ᱟᱛᱮᱫ ᱫᱚ ᱵᱟᱝᱟ᱾ ᱯᱟᱹᱦᱤᱞ ᱡᱮᱢᱚᱱ ᱟᱛᱳ ᱚᱲᱟᱜ ᱢᱤᱫᱴᱟᱝ, ᱢᱟᱱᱮ, ᱟᱹᱰᱤ ᱨᱟᱹᱥᱠᱟᱹ ᱢᱚᱱᱮ ᱨᱮ ᱦᱤᱡᱩᱜᱼᱟ, ᱟᱫᱚ ᱱᱤᱛᱚᱜ ᱫᱚ ᱚᱱᱠᱟ ᱫᱚ ᱵᱟᱝ ᱵᱩᱡᱷᱟᱹᱜ ᱠᱟᱱᱟ᱾ ᱟᱫᱚ ᱟᱵᱚᱨᱮᱱ ᱮᱱᱮᱡ ᱠᱚᱫᱚ ᱠᱚ ᱮᱱᱮᱡ ᱠᱟᱱ ᱜᱮᱭᱟ, ᱵᱟᱝ ᱫᱚ ᱵᱟᱝᱟ ᱟᱨᱠᱤ᱾ ᱟᱫᱚ ᱚᱱᱠᱟ ᱡᱟᱠ ᱡᱚᱢᱚᱠ ᱥᱟᱺᱦᱤᱡ ᱫᱚ ᱵᱟᱝ ᱵᱩᱡᱷᱟᱹᱜ ᱠᱟᱱᱟ᱾ ᱟᱫᱚ ᱚᱱᱟ ᱛᱟᱭᱚᱢ ᱫᱚ ᱟᱫᱚ ᱫᱟᱸᱥᱟᱭ ᱫᱟᱬᱟᱱ ᱠᱚ ᱩᱰᱩᱠᱚᱜᱼᱟ᱾ ᱦᱮᱸ, ᱫᱟᱸᱥᱟᱭ ᱫᱟᱬᱟᱱ ᱠᱚ ᱩᱰᱩᱠᱚᱜᱼᱟ, ᱟᱛᱳ ᱟᱛᱳ ᱠᱚ ᱪᱟᱞᱟᱜ ᱛᱟᱵᱚᱱᱟ᱾ ᱡᱚᱠᱷᱚᱡ ᱜᱮ ᱢᱤᱫᱴᱟᱝ ᱟᱛᱳ ᱠᱚ ᱵᱚᱞᱚᱱᱟ, ᱩᱱ ᱚᱠᱛᱚ ᱵᱚᱞᱚ ᱚᱠᱛᱚ ᱫᱚ ᱚᱠᱟ ᱚᱲᱟᱜ ᱨᱮ ᱯᱳᱭᱞᱳ ᱠᱚ ᱮᱱᱮᱡ ᱥᱮᱨᱮᱧᱟ? ᱟᱫᱚ ᱥᱮᱫᱟᱭ ᱥᱮ ᱱᱤᱛᱚᱜ ᱦᱚᱸ ᱢᱮᱱᱟᱜ ᱜᱮᱭᱟ ᱚᱱᱟ ᱫᱚ, ᱯᱳᱭᱞᱳ ᱢᱟᱹᱡᱷᱤ ᱚᱲᱟᱜ ᱠᱚ ᱵᱚᱞᱚᱱᱟ᱾ ᱢᱟᱹᱡᱷᱤ ᱚᱲᱟᱜ ᱨᱮ ᱵᱚᱞᱚ ᱠᱟᱛᱮ ᱟᱫᱚ ᱜᱩᱱᱤ ᱜᱩᱨᱤᱵ ᱚᱲᱟᱜ ᱠᱚ ᱮᱱᱮᱡ ᱮᱱᱮᱡ ᱛᱮᱠᱚ ᱪᱟᱞᱟᱜᱼᱟ, ᱚᱸᱰᱮ ᱠᱚ ᱵᱚᱞᱚᱱᱟ᱾ ᱟᱫᱚ ᱥᱮᱨᱮᱧ ᱦᱚᱸ, ᱚᱱᱟ ᱨᱮᱱᱟᱜ ᱦᱚᱸ ᱥᱮᱨᱮᱧ ᱫᱚ ᱢᱮᱱᱟᱜ ᱜᱮᱭᱟ᱾ ᱟᱫᱚ ᱡᱷᱚᱛᱚ ᱨᱮᱱᱟᱜ ᱜᱮ ᱥᱮᱨᱮᱧ ᱫᱚ ᱢᱮᱱᱟᱜᱼᱟ᱾ ᱟᱫᱚ ᱫᱟᱸᱥᱟᱭ ᱮᱱᱮᱡ ᱢᱟᱱᱮ ᱥᱮᱨᱮᱧ ᱪᱷᱟᱲᱟ ᱫᱚ ᱵᱟᱝ ᱜᱟᱱᱚᱜᱼᱟ, ᱵᱤᱱᱟᱹ ᱥᱮᱨᱮᱧ ᱛᱮᱫᱚ ᱵᱟᱝ ᱜᱟᱱᱚᱜᱼᱟ᱾ ᱟᱫᱚ ᱚᱸᱰᱮ ᱯᱮ ᱟᱠᱷᱲᱟ ᱜᱟᱱ ᱠᱚ ᱵᱤᱵᱷᱤᱱᱱᱚ ᱨᱚᱠᱚᱢ ᱠᱚ ᱮᱱᱮᱡ ᱠᱮᱫᱟ, ᱥᱮᱨᱮᱧ ᱠᱮᱫᱟ ᱠᱚ᱾ ᱟᱫᱚ ᱚᱸᱰᱮ, ᱟᱫᱚ ᱢᱩᱪᱟᱹᱫ ᱨᱮ ᱟᱨᱚ ᱠᱚ ᱥᱮᱨᱮᱧ ᱢᱮᱱᱟᱜᱼᱟ ᱢᱩᱪᱟᱹᱫ ᱨᱮ, ᱠᱚᱭ ᱠᱚ ᱮᱢᱟᱫ ᱠᱚᱣᱟ, ᱟᱫᱚ ᱢᱤᱫᱴᱟᱝ ᱜᱚᱸᱰ ᱡᱚᱦᱟᱨ ᱢᱮᱱᱟᱜᱼᱟ ᱱᱟ᱾ ᱠᱩᱲᱤ ᱦᱚᱯᱚᱱ ᱠᱚᱠᱚ ᱜᱚᱸᱰ ᱟᱠᱚᱣᱟ᱾ ᱢᱟᱱᱮ ᱠᱚᱭ ᱠᱚ ᱮᱢᱟᱜ ᱠᱚ ᱠᱷᱟᱱ ᱟᱫᱚ ᱠᱚ ᱜᱚᱸᱰ ᱡᱚᱦᱟᱨ ᱠᱚ᱾ ᱜᱚᱸᱰ ᱡᱚᱦᱟᱨ ᱢᱮᱱᱟᱜᱼᱟ ᱱᱟ᱾ ᱟᱭᱳ ᱦᱚᱲ ᱠᱚ ᱜᱚᱸᱰ ᱟᱠᱚᱣᱟ᱾ ᱡᱷᱚᱛᱚ ᱦᱚᱲ ᱜᱮ ᱜᱚᱸᱰ ᱠᱟᱛᱮ ᱟᱫᱚ ᱟᱨᱚ ᱮᱴᱟᱜ ᱚᱲᱟᱜ ᱠᱚ ᱪᱟᱞᱟᱜᱼᱟ᱾ ᱮᱴᱟᱜ ᱚᱲᱟᱜ ᱠᱚ ᱟᱫᱚ ᱠᱩᱞᱦᱤ ᱠᱩᱞᱦᱤ ᱛᱮᱠᱚ ᱮᱱᱮᱡ ᱤᱫᱤᱭᱟᱠᱚ᱾ ᱦᱮᱸ, ᱠᱩᱞᱦᱤ ᱠᱩᱞᱦᱤ ᱛᱮ ᱮᱱᱮᱡ ᱮᱱᱮᱡ ᱛᱮᱠᱚ ᱪᱟᱞᱟᱜ ᱟᱠᱚ᱾ ᱟᱨ ᱥᱩᱯᱩᱨ ᱥᱩᱯᱩᱨ ᱚᱲᱟᱜ ᱛᱟᱦᱮᱱ ᱠᱷᱟᱱ ᱱᱚᱣᱟ ᱚᱲᱟᱜ ᱠᱷᱚᱱ ᱚᱱᱟ ᱚᱲᱟᱜ ᱠᱚ ᱪᱟᱞᱟᱜᱼᱟ᱾ ᱦᱮᱸ᱾ ᱚᱸᱰᱮ ᱦᱚᱸ ᱟᱫᱚ ᱴᱟᱴᱤ ᱡᱷᱤᱡ ᱯᱮ, ᱥᱤᱞᱯᱤᱧ ᱰᱟᱰᱟᱠ ᱯᱮ, ᱱᱚᱝᱠᱟ ᱥᱮᱨᱮᱧ ᱢᱮᱱᱟᱜᱼᱟ᱾ ᱫᱟᱨᱟ ᱠᱚ ᱠᱟᱱᱟ ᱠᱷᱚᱭ ᱡᱩᱜᱤ᱾ ᱢᱩᱪᱟᱹᱫ ᱦᱤᱞᱳᱜ ᱫᱚ ᱚᱠᱟ ᱨᱮᱠᱚ ᱮᱱᱮᱡ ᱥᱮᱨᱮᱧᱟ? ᱟᱫᱚ ᱢᱩᱪᱟᱹᱫ ᱦᱤᱞᱳᱜ ᱫᱚ ᱜᱩᱨᱩ ᱠᱚᱣᱟᱜ ᱤᱭᱟᱹ ᱨᱮᱠᱚ ᱤᱭᱟᱹ, ᱟᱫᱚ ᱦᱟᱱᱠᱩ ᱡᱟᱦᱟᱸ ᱠᱚ ᱜᱩᱨᱩ ᱠᱚ ᱟᱥᱮᱱ ᱞᱮᱫ ᱠᱚ, ᱟᱫᱚ ᱚᱱᱟ ᱦᱚᱸ ᱥᱮᱨᱮᱧ ᱢᱮᱱᱟᱜ ᱟᱱᱟ᱾ ᱟᱪᱪᱷᱟ᱾ ᱟᱫᱚ ᱥᱮᱨᱮᱧ ᱛᱟᱞᱟ ᱛᱮᱜᱮ ᱚᱱᱟ ᱫᱚᱠᱚ ᱫᱮᱥ ᱫᱤᱥᱚᱢ ᱵᱚᱱ ᱫᱟᱬᱟ ᱠᱮᱫᱟ ᱜᱩᱨᱩ ᱦᱚᱸ, ᱫᱮᱞᱟ ᱵᱚᱱ ᱚᱲᱟᱜ ᱛᱮ, ᱱᱚᱝᱠᱟ ᱢᱤᱫᱴᱟᱝ ᱥᱮᱨᱮᱧ ᱢᱮᱱᱟᱜᱼᱟ᱾ ᱟᱪᱪᱷᱟ᱾ ᱟᱫᱚ ᱚᱸᱰᱮ ᱫᱚᱠᱚ ᱢᱩᱪᱟᱹᱫᱟ᱾ ᱟᱫᱚ ᱚᱸᱰᱮ ᱦᱚᱸ ᱜᱩᱨᱩ ᱜᱮ ᱟᱫᱚ ᱥᱩᱱᱩᱢ ᱥᱤᱸᱫᱩᱨ ᱟᱬᱜᱚᱭᱟ᱾ ᱟᱫᱚ ᱚᱱᱟ ᱠᱟᱨ ᱢᱚᱛᱚᱱ ᱟᱫᱚ ᱚᱱᱟ ᱥᱮᱨᱢᱟ ᱫᱚ ᱫᱟᱸᱥᱟᱭ ᱫᱚ ᱮᱱᱠᱷᱟᱱ ᱢᱩᱪᱟᱹᱫ ᱮᱫᱟ ᱠᱚ᱾ ᱛᱟ ᱱᱤᱛᱚᱜ ᱫᱚ ᱚᱠᱟ ᱞᱮᱠᱟ ᱛᱟᱦᱞᱮᱢ ᱧᱮᱞᱮᱫᱟ? ᱟᱫᱚ ᱟᱵᱚ ᱛᱟᱞᱟᱨᱮ ᱡᱟᱦᱟᱸ ᱯᱟᱹᱦᱤᱞᱟᱜ ᱛᱟᱦᱮᱸ ᱠᱟᱱᱟ, ᱟᱫᱚ ᱚᱱᱟ ᱫᱚ ᱟᱵᱚ ᱫᱤᱱ ᱫᱤᱱ ᱛᱮᱵᱚᱱ ᱟᱫ ᱤᱫᱤᱭᱮᱫᱟ, ᱡᱮ ᱱᱚᱣᱟ ᱦᱚᱸ ᱟᱵᱚᱣᱟᱜ ᱢᱤᱫᱴᱟᱝ ᱩᱯᱨᱩᱢ ᱠᱟᱱᱟ, ᱡᱟᱹᱛ ᱨᱮᱱᱟᱜ ᱩᱯᱨᱩᱢ᱾ ᱟᱫᱚ ᱫᱟᱸᱥᱟᱭ ᱫᱚ ᱫᱷᱟᱹᱨᱛᱤ ᱨᱮ ᱛᱤᱱᱟᱹᱜ ᱡᱟᱹᱛ ᱢᱮᱱᱟᱜ ᱠᱚ, ᱟᱵᱚ ᱛᱟᱞᱟ ᱨᱮᱜᱮ ᱫᱟᱸᱥᱟᱭ ᱮᱱᱮᱡ ᱥᱮᱨᱮᱧ ᱫᱚ ᱢᱮᱱᱟᱜᱼᱟ᱾ ᱮᱴᱟᱜ ᱡᱟᱹᱛ ᱛᱟᱞᱟ ᱨᱮᱫᱚ ᱵᱟᱹᱱᱩᱜᱼᱟ᱾ ᱟᱪᱪᱷᱟ᱾ ᱟᱫᱚ ᱟᱵᱚᱣᱟᱜ ᱡᱟᱦᱟᱸ ᱞᱮᱠᱟᱱ ᱜᱷᱚᱴᱚᱱ ᱜᱮ ᱜᱷᱚᱴᱟᱣ ᱟᱠᱟᱱ ᱞᱟᱦᱟᱛᱮ, ᱢᱮᱱᱠᱷᱟᱱ ᱚᱱᱟ ᱮᱱᱮᱡ ᱥᱮᱨᱮᱧ ᱫᱚ ᱱᱤᱛ ᱦᱚᱸ ᱢᱮᱱᱟᱜ ᱜᱮᱭᱟ᱾ ᱟᱫᱚ ᱚᱱᱟ ᱟᱵᱚ ᱵᱟᱹᱭ ᱵᱟᱹᱭ ᱛᱮ ᱚᱱᱟ ᱫᱚᱵᱚᱱ ᱟᱫ ᱤᱫᱤᱭᱮᱫᱟ᱾ ᱟᱫᱚ ᱪᱮᱫ ᱤᱭᱟᱹ ᱛᱮᱵᱚᱱ ᱟᱫ ᱮᱫᱟ, ᱴᱷᱤᱠ ᱚᱱᱟ ᱫᱚ ᱥᱚᱴᱷᱤᱠ ᱡᱤᱱᱤᱥ ᱫᱚ ᱵᱟᱝ ᱵᱟᱰᱟᱭᱚᱜ ᱠᱟᱱᱟ᱾ ᱢᱟᱱᱮ ᱴᱷᱤᱠ ᱡᱷᱚᱛᱚ ᱫᱚ ᱵᱟᱝ, ᱠᱤᱪᱷᱩ ᱠᱤᱪᱷᱩ ᱟᱛᱳ ᱨᱮᱫᱚ ᱮᱱᱮᱡ ᱥᱮᱨᱮᱧ ᱦᱩᱭᱩᱜ ᱠᱟᱱ ᱜᱮᱭᱟ, ᱵᱟᱝ ᱫᱚ ᱵᱟᱝᱟ᱾ ᱟᱫᱚ ᱢᱟᱨᱮ ᱥᱮᱨᱮᱧ ᱠᱚᱫᱚ ᱟᱵᱚ ᱵᱚᱱ ᱟᱫ ᱤᱫᱤᱭᱮᱫᱟ᱾ ᱟᱫᱚ ᱱᱮᱛᱟᱨ ᱫᱚ ᱚᱱᱮ ᱱᱟᱣᱟᱱᱚᱜ, ᱱᱟᱣᱟ ᱨᱚᱝ ᱪᱚᱝᱜᱤᱭᱟᱹ ᱥᱮᱨᱮᱧ ᱵᱚᱱ ᱥᱮᱨᱮᱧ ᱮᱫᱟ᱾ ᱟᱨᱚ ᱧᱮᱞᱚᱜ ᱠᱟᱱᱟ, ᱡᱟᱦᱟᱸ ᱫᱟᱸᱥᱟᱭ ᱮᱱᱮᱡ ᱨᱮᱱᱟᱜ ᱢᱩᱞ ᱤᱭᱟᱹ ᱫᱚ ᱦᱩᱭᱩᱜ ᱠᱟᱱᱟ ᱟᱵᱚ ᱠᱷᱮᱨᱣᱟᱞ ᱟᱛᱳ ᱨᱮᱜᱮ᱾ ᱟᱫᱚ ᱱᱤᱛᱚᱜ ᱫᱚ ᱧᱮᱞᱚᱜ ᱠᱟᱱᱟ ᱟᱵᱚ ᱫᱤᱠᱩ ᱴᱷᱮᱱ ᱦᱚᱸᱵᱚᱱ ᱮᱱᱮᱡ ᱥᱮᱨᱮᱧ ᱮᱫᱟ᱾ ᱫᱤᱠᱩ ᱟᱛᱳ ᱵᱚᱱ ᱪᱟᱞᱟᱜ ᱠᱟᱱᱟ, ᱟᱫᱚ ᱩᱱᱠᱩ ᱟᱵᱚᱣᱟᱜ ᱮᱱᱮᱡ ᱥᱮᱨᱮᱧ ᱠᱚ ᱵᱩᱡᱽ ᱟᱨ ᱵᱟᱠᱚ ᱵᱩᱡᱽ, ᱥᱮᱨᱮᱧ ᱠᱚ ᱵᱩᱡᱽ ᱟᱨ ᱵᱟᱠᱚ ᱵᱩᱡᱽ᱾ ᱟᱫᱚ ᱚᱱᱮ ᱡᱟᱜᱮ 10 ᱴᱟᱠᱟ, 20 ᱴᱟᱠᱟ ᱠᱚ ᱮᱢᱟ ᱵᱚᱱ ᱠᱟᱱᱟ, ᱟᱫᱚ ᱚᱱᱟ ᱴᱟᱠᱟ ᱠᱚᱫᱚ ᱟᱵᱚ ᱮᱴᱟᱜ ᱠᱟᱹᱢᱤ ᱨᱮᱵᱚᱱ ᱞᱟᱜᱟᱣ ᱮᱫᱟ, ᱚᱱᱟ ᱥᱚᱴᱷᱤᱠ ᱠᱟᱹᱢᱤ ᱨᱮᱫᱚ ᱵᱟᱵᱚᱱ ᱞᱟᱜᱟᱣ ᱮᱫᱟ᱾ ᱱᱚᱜᱼᱚ ᱱᱚᱝᱠᱟ ᱦᱚᱸ ᱧᱮᱞᱚᱜ ᱠᱟᱱᱟ ᱟᱛᱳ ᱫᱤᱥᱚᱢ ᱨᱮ᱾ ᱛᱟᱦᱞᱮ ᱱᱚᱜᱼᱚᱭ ᱡᱮ ᱧᱮᱞᱚᱜᱚᱜ ᱠᱟᱱᱟ, ᱯᱟᱹᱦᱤᱞ ᱪᱮᱫ ᱞᱮᱠᱟ ᱧᱮᱞᱚᱜᱚᱜ ᱛᱟᱦᱮᱸᱫ, ᱱᱤᱛᱚᱜ ᱫᱚ ᱵᱟᱝ ᱧᱮᱞᱚᱜᱚᱜ ᱠᱟᱱᱟ ᱚᱱᱠᱟ᱾ ᱦᱮᱸ, ᱱᱚᱣᱟ ᱛᱮᱜᱮ ᱦᱚᱲ ᱦᱚᱯᱚᱱᱟᱜ ᱡᱩᱢᱤᱫ ᱠᱤ ᱵᱷᱟᱸᱜᱚᱲᱚᱜ ᱠᱟᱱᱟ? ᱴᱷᱤᱠ ᱡᱩᱢᱤᱫ ᱫᱚ ᱵᱟᱝ ᱵᱷᱟᱸᱜᱚᱲᱚᱜ ᱠᱟᱱᱟ᱾ ᱟᱵᱚᱣᱟᱜ ᱱᱚᱣᱟ ᱮᱱᱮᱡ ᱥᱮᱨᱮᱧ ᱵᱚᱱ ᱟᱫ ᱤᱫᱤᱭᱮᱫᱟ᱾ ᱟᱫᱚ ᱱᱚᱣᱟ ᱛᱚ ᱟᱵᱚᱣᱟᱜ ᱢᱤᱫᱴᱟᱝ ᱩᱯᱨᱩᱢ ᱠᱟᱱᱟ᱾ ᱚᱠᱟ ᱞᱮᱠᱟᱛᱮ, ᱚᱠᱟ ᱞᱮᱠᱟ ᱵᱚᱱ ᱠᱟᱹᱢᱤ ᱦᱚᱨᱟ ᱦᱟᱛᱟᱣ ᱞᱮᱠᱷᱟᱱ, ᱚᱠᱟ ᱞᱮᱠᱟ ᱠᱟᱹᱢᱤ ᱦᱚᱨᱟ ᱵᱚᱱ ᱦᱟᱛᱟᱣ ᱞᱮᱠᱷᱟᱱ ᱟᱨᱦᱚᱸ ᱯᱟᱹᱦᱤᱞ ᱞᱮᱠᱟ ᱱᱚᱣᱟ ᱵᱚᱱ ᱢᱟᱱᱟᱣ ᱫᱟᱲᱮᱭᱟᱜᱼᱟ? ᱟᱫᱚ ᱟᱵᱚᱣᱟᱜ ᱡᱟᱦᱟᱸ ᱥᱚᱝᱥᱛᱷᱟ ᱠᱚ ᱢᱮᱱᱟᱜᱼᱟ, ᱟᱫᱚ ᱱᱩᱜᱼᱩ ᱱᱩᱠᱩ ᱡᱩᱫᱤ ᱠᱟᱹᱡ ᱠᱚ ᱩᱭᱦᱟᱹᱨ ᱵᱷᱟᱵᱽᱱᱟᱭᱟ, ᱡᱟᱹᱛ ᱵᱟᱧᱪᱟᱣ ᱨᱮᱱᱟᱜ ᱠᱟᱛᱷᱟ ᱠᱚ ᱡᱩᱫᱤ ᱠᱚ ᱩᱭᱦᱟᱹᱨ ᱵᱷᱟᱵᱽᱱᱟᱭᱟ, ᱮᱸᱰᱮᱠᱷᱟᱱ ᱱᱚᱣᱟ ᱫᱚ ᱟᱵᱚᱣᱟᱜ ᱫᱚ ᱚᱲᱟᱜ ᱨᱮᱱᱟᱜ ᱡᱤᱱᱤᱥ ᱟᱨᱚ ᱟᱹᱰᱤ ᱱᱟᱯᱟᱭ ᱵᱷᱟᱵᱽᱛᱮ ᱥᱚᱜᱚᱲᱚᱜᱼᱟ, ᱥᱮ ᱟᱨᱚ ᱢᱟᱨᱮ ᱥᱮᱨᱮᱧ ᱠᱚ ᱡᱩᱫᱤ ᱵᱚᱱ ᱠᱟᱞᱪᱟᱨᱟ, ᱟᱨ ᱩᱱᱠᱩ ᱡᱟᱦᱟᱸᱭ ᱟᱵᱚᱨᱮᱱ ᱠᱚᱠᱚ ᱚᱞ ᱮᱫᱟ ᱱᱚᱣᱟ ᱤᱫᱤ ᱠᱟᱛᱮ, ᱫᱟᱸᱥᱟᱭ ᱤᱫᱤ ᱠᱟᱛᱮ, ᱩᱱᱠᱩ ᱦᱚᱸ ᱡᱩᱫᱤ ᱱᱚᱣᱟ ᱤᱫᱤ ᱠᱟᱛᱮ ᱫᱚᱢᱮ ᱠᱚ ᱩᱫᱽᱡᱳᱜᱽ ᱛᱟᱵᱚᱱᱟ, ᱛᱟᱦᱚᱞᱮ ᱱᱚᱣᱟ ᱫᱚ ᱡᱟᱭᱡᱩᱜᱽ ᱟᱵᱚ ᱛᱟᱞᱟᱨᱮ ᱵᱟᱧᱪᱟᱣ ᱛᱟᱦᱮᱱ ᱛᱟᱵᱚᱱᱟ᱾ ᱚᱱᱠᱟᱱ ᱧᱩᱢᱟᱱ ᱜᱟᱶᱛᱟ ᱵᱮᱜᱚᱨ ᱦᱚᱸ ᱱᱤᱡᱮ ᱛᱮᱠᱤ ᱵᱟᱵᱚᱱ ᱢᱚᱱᱮᱜᱼᱟ ᱡᱮ ᱤᱧ ᱱᱚᱣᱟ ᱡᱤᱭᱟᱹᱲ ᱫᱚᱦᱚ ᱞᱟᱹᱠᱛᱤ ᱢᱮᱱᱟᱜᱼᱟ? ᱱᱚᱝᱠᱟ ᱵᱟᱵᱚᱱ ᱢᱚᱱᱮᱭᱟ ᱡᱮ ᱱᱤᱡᱮ ᱛᱮᱜᱮ ᱱᱚᱣᱟ ᱵᱚᱱ ᱠᱩᱨᱩᱢᱩᱴᱩ ᱠᱟᱛᱮ ᱵᱚᱱ ᱦᱟᱛᱟᱣ ᱠᱟᱛᱮ ᱱᱚᱣᱟ ᱵᱚᱱ ᱡᱮᱣᱮᱫ ᱫᱚᱦᱚᱭ ᱢᱟ? ᱟᱫᱚ ᱟᱵᱚᱣᱟᱜ ᱢᱟ ᱮᱢᱱᱤ ᱛᱮᱜᱮ ᱟᱛᱳ ᱚᱲᱟᱜ ᱨᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱢᱮᱱᱟᱜ ᱠᱚ ᱛᱟᱵᱚᱱᱟ᱾ ᱱᱚᱣᱟ ᱢᱟ ᱥᱟᱱᱟᱢ ᱟᱛᱳ ᱨᱮᱜᱮ ᱛᱚᱞ ᱢᱮᱱᱟᱜᱼᱟ, ᱱᱚᱝᱠᱟᱱ ᱟᱵᱚᱣᱟᱜ ᱢᱤᱫᱴᱟᱝ ᱥᱚᱝᱥᱛᱷᱟ᱾ ᱡᱷᱚᱛᱚ ᱟᱛᱳ ᱨᱮᱜᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ᱾ ᱟᱫᱚ ᱱᱩᱠᱩ ᱦᱚᱸᱠᱚ ᱩᱭᱦᱟᱹᱨ ᱵᱷᱟᱵᱽᱱᱟ ᱞᱮᱠᱷᱟᱱ, ᱥᱮ ᱱᱩᱠᱩ ᱴᱷᱮᱱ ᱡᱩᱫᱤ ᱱᱚᱣᱟ ᱩᱭᱦᱟᱹᱨ ᱵᱷᱟᱵᱽᱱᱟ ᱵᱚᱱ ᱟᱹᱜᱩᱭᱟ, ᱥᱮ ᱱᱟᱣᱟ ᱠᱚᱲᱟ ᱠᱚᱴᱷᱮᱱ ᱠᱟᱹᱡ ᱩᱭᱦᱟᱹᱨ ᱵᱷᱟᱵᱽᱱᱟ ᱵᱚᱱ ᱟᱹᱜᱩᱭᱟ, ᱛᱟᱦᱚᱞᱮ ᱱᱚᱣᱟ ᱡᱤᱱᱤᱥ, ᱱᱚᱜᱼᱚ ᱱᱚᱣᱟ ᱥᱮᱨᱣᱟ, ᱫᱟᱸᱥᱟᱭ ᱥᱮᱨᱣᱟ ᱫᱚ ᱟᱵᱚ ᱛᱟᱞᱟᱨᱮ ᱵᱟᱧᱪᱟᱣ ᱜᱮ ᱛᱟᱦᱮᱱᱟ᱾ ᱱᱚᱜᱼᱚᱭ ᱡᱮ ᱫᱟᱸᱥᱟᱭ ᱨᱮᱱ ᱮᱱᱮᱡ ᱥᱮᱨᱮᱧ ᱜᱩᱨᱩ ᱠᱚ ᱢᱮᱱᱟᱜ ᱠᱚᱫᱚ, ᱩᱱᱠᱩᱣᱟᱜ ᱩᱭᱦᱟᱹᱨ ᱫᱤᱥᱟᱹ ᱛᱮᱠᱤ ᱱᱚᱣᱟ ᱡᱤᱭᱟᱹᱲ ᱵᱟᱝ ᱫᱚᱦᱚ ᱜᱟᱱᱚᱜᱼᱟ? ᱦᱮᱸ, ᱡᱩᱫᱤ ᱡᱷᱚᱛᱚ ᱠᱚᱛᱮ ᱵᱚᱱ ᱢᱚᱱᱮᱭᱟ, ᱟᱛᱳ ᱚᱲᱟᱜ ᱨᱮ ᱠᱚᱲᱟ ᱜᱤᱫᱽᱨᱟᱹ ᱠᱚ ᱢᱮᱱᱟᱜ ᱠᱚᱣᱟ, ᱯᱟᱲᱦᱟᱜ ᱠᱚ ᱵᱟᱝ ᱯᱟᱲᱦᱟᱜ ᱠᱚ, ᱠᱞᱟᱵᱽ ᱦᱚᱸ ᱢᱮᱱᱟᱜᱼᱟ᱾ ᱟᱫᱚ ᱡᱷᱚᱛᱚ ᱠᱚᱛᱮ ᱡᱩᱫᱤ ᱵᱚᱱ ᱱᱚᱣᱟ ᱵᱚᱱ ᱩᱭᱦᱟᱹᱨ ᱵᱷᱟᱵᱽᱱᱟᱭ, ᱱᱚᱣᱟ ᱫᱟᱸᱥᱟᱭ ᱚᱠᱛᱚ ᱫᱚ ᱫᱟᱸᱥᱟᱭ ᱥᱮᱨᱮᱧ ᱫᱚ ᱫᱚᱢᱮ ᱫᱚᱨᱠᱟᱨᱚᱜ ᱠᱟᱱᱟ᱾ ᱟᱫᱚ ᱠᱟᱹᱡ ᱥᱚᱪᱮᱛᱚᱱ ᱟᱹᱜᱩ ᱦᱩᱭᱩᱜᱼᱟ᱾ ᱟᱫᱚ ᱟᱵᱚ ᱛᱟᱞᱟᱨᱮ ᱚᱱᱟ ᱥᱚᱪᱮᱛᱚᱱ ᱡᱤᱱᱤᱥ ᱵᱟᱝ ᱦᱮᱡ ᱞᱮᱱᱠᱷᱟᱱ ᱱᱚᱣᱟ ᱡᱤᱱᱤᱥ ᱴᱤᱠᱟᱹᱣ ᱫᱚᱦᱚ ᱫᱚ ᱢᱩᱥᱠᱤᱞ ᱧᱚᱜ ᱜᱮᱭᱟ᱾ ᱟᱵᱚ ᱡᱩᱫᱤ ᱮᱴᱟᱜ ᱥᱮᱫ ᱫᱚᱢᱮ ᱵᱚᱱ ᱩᱭᱦᱟᱹᱨᱟ, ᱱᱚᱛᱮ ᱟᱵᱚ ᱞᱮᱠᱟ ᱟᱵᱚ ᱵᱚᱱ ᱩᱭᱦᱟᱹᱨᱟ, ᱛᱟᱦᱚᱞᱮ ᱟᱵᱚ ᱫᱚ ᱢᱟᱞᱚᱴ ᱩᱛᱟᱹᱨᱚᱜᱼᱟ ᱵᱚᱱ᱾ ᱟᱵᱚ ᱞᱮᱠᱟ ᱟᱵᱚ ᱩᱭᱦᱟᱹᱨ ᱦᱩᱭᱩᱜ ᱛᱟᱵᱚᱱᱟ ᱡᱮ ᱟᱵᱚ ᱫᱚ ᱟᱞᱟᱫᱟ ᱡᱟᱹᱛ ᱠᱟᱱᱟ ᱵᱚᱱ᱾ ᱟᱵᱚ ᱡᱷᱚᱛᱚ ᱜᱮ ᱱᱚᱣᱟ ᱡᱤᱱᱤᱥ ᱠᱩᱥᱤ ᱦᱩᱭᱩᱜ ᱛᱟᱵᱚᱱᱟ, ᱫᱚ ᱟᱵᱚᱣᱟᱜ ᱠᱟᱱᱟ ᱥᱮ ᱤᱧᱟᱹᱜ ᱠᱟᱱᱟ, ᱡᱟᱹᱛ ᱨᱮᱱᱟᱜ ᱠᱟᱱᱟ᱾ ᱮᱸᱰᱮᱠᱷᱟᱱ ᱟᱵᱚ ᱡᱷᱚᱛᱚ ᱠᱚᱛᱮ ᱱᱚᱣᱟ ᱵᱚᱱ ᱵᱟᱧᱪᱟᱣ ᱫᱚᱦᱚ ᱫᱟᱲᱮᱭᱟᱜᱼᱟ᱾ ᱱᱤᱛᱚᱜ ᱱᱚᱣᱟ ᱨᱮᱠᱚᱨᱰ ᱫᱚᱦᱚ ᱠᱟᱜ ᱠᱷᱟᱱ, ᱟᱫᱚ ᱡᱷᱚᱛᱚ ᱦᱚᱲ ᱜᱮᱠᱚ ᱟᱸᱡᱚᱢ ᱫᱟᱲᱮᱭᱟᱜᱼᱟ᱾ ᱟᱨ ᱵᱟᱵᱚᱱ ᱨᱮᱠᱚᱨᱰ ᱫᱚᱦᱚ ᱫᱟᱲᱮᱭᱟᱜ ᱠᱷᱟᱱ ᱩᱱᱠᱩ ᱫᱚ ᱚᱞᱚᱜ ᱯᱟᱲᱦᱟᱜ ᱫᱚ ᱵᱟᱠᱚ ᱵᱟᱰᱟᱭᱟ᱾ ᱛᱟ ᱨᱮᱠᱚᱨᱰ ᱡᱤᱱᱤᱥ ᱫᱚ ᱩᱱᱠᱩ ᱠᱚ ᱟᱸᱡᱚᱢᱟ, ᱡᱮᱢᱚᱱ ᱨᱮᱰᱤᱭᱳ ᱥᱮᱱᱴᱟᱨ ᱜᱮ ᱱᱚᱜᱼᱚ ᱱᱚᱣᱟ ᱫᱚ ᱫᱚᱦᱚ ᱟᱠᱟᱫ ᱛᱟᱵᱚᱱ ᱱᱤᱛᱚᱜ ᱫᱷᱟᱹᱵᱤᱡ᱾ ᱟᱨ ᱱᱚᱣᱟ ᱠᱚ ᱡᱩᱫᱤ ᱥᱮᱪᱮᱫ ᱟᱠᱷᱲᱟ ᱛᱟᱞᱟᱛᱮ ᱡᱤᱭᱟᱹᱲ ᱫᱚᱦᱚ ᱜᱟᱱᱚᱜᱼᱟ? ᱥᱮᱪᱮᱫ ᱟᱠᱷᱲᱟ ᱛᱟᱞᱟᱛᱮ ᱡᱤᱭᱟᱹᱲ ᱫᱚᱦᱚ ᱞᱮᱠᱷᱟᱱ ᱛᱚ ᱟᱹᱰᱤ ᱱᱟᱯᱟᱭ ᱡᱤᱱᱤᱥ ᱠᱟᱱᱟ᱾ ᱟᱫᱚ ᱡᱷᱚᱛᱚ ᱦᱚᱲᱟᱜ ᱜᱮ ᱱᱚᱣᱟ ᱫᱚ, ᱟᱵᱚ ᱵᱟᱵᱚᱱ ᱪᱮᱥᱴᱟ ᱞᱮᱠᱷᱟᱱ ᱢᱤᱫ ᱦᱚᱲ ᱛᱮᱦᱚᱸ ᱵᱟᱝ ᱜᱟᱱᱚᱜᱼᱟ᱾ ᱱᱚᱣᱟ ᱫᱚ ᱟᱹᱰᱤ ᱢᱟᱨᱟᱝ ᱠᱟᱹᱢᱤ ᱠᱟᱱᱟ᱾ ᱫᱤᱥᱚᱢ ᱡᱟᱠᱟᱛ ᱦᱚᱲᱟᱜ ᱠᱟᱹᱢᱤ, ᱥᱟᱶᱛᱟ ᱨᱮᱱᱟᱜ ᱠᱟᱹᱢᱤ, ᱡᱟᱹᱛ ᱨᱮᱱᱟᱜ ᱠᱟᱹᱢᱤ, ᱟᱵᱚ ᱵᱟᱧᱪᱟᱣ ᱫᱚᱦᱚ ᱨᱮᱱᱟᱜ ᱠᱟᱹᱢᱤ, ᱡᱷᱚᱛᱚ ᱦᱚᱲ ᱜᱮ ᱱᱚᱣᱟ ᱫᱚ ᱩᱭᱦᱟᱹᱨ ᱵᱷᱟᱵᱽᱱᱟ ᱦᱩᱭᱩᱜ ᱛᱟᱵᱚᱱᱟ᱾ ᱱᱤᱛᱚᱜ ᱠᱟᱱ ᱚᱞᱚᱜ ᱯᱟᱲᱦᱟᱜ ᱠᱟᱱ ᱜᱤᱫᱽᱨᱟᱹ ᱠᱚ, ᱯᱚᱯᱚᱝᱲᱟ ᱠᱚ ᱡᱟᱦᱟᱸ, ᱩᱱᱠᱩ ᱠᱚ ᱦᱚᱸ ᱱᱚᱣᱟ ᱮᱱᱮᱡ ᱥᱮᱨᱮᱧ ᱡᱩᱫᱤ ᱵᱚᱱ ᱦᱩᱫᱤᱥ ᱦᱚᱪᱚ ᱠᱚᱣᱟ ᱥᱮᱵᱚᱱ ᱫᱤᱥᱟᱹ ᱦᱚᱪᱚ ᱠᱚᱣᱟ, ᱛᱚᱵᱮᱭᱮᱱᱟ ᱡᱟᱹᱱᱤᱡ ᱱᱚᱣᱟ ᱠᱚ ᱡᱤᱭᱟᱹᱲ ᱛᱟᱦᱮᱱᱟ᱾ ᱟᱫᱚ ᱡᱮᱢᱚᱱ ᱱᱤᱛᱚᱜ ᱥᱤᱞᱮᱵᱟᱥ ᱠᱚᱨᱮ ᱫᱟᱸᱥᱟᱭ ᱡᱤᱱᱤᱥ ᱦᱚᱸ ᱢᱮᱱᱟᱜ ᱟᱱᱟ᱾ ᱱᱚᱣᱟ ᱠᱚ ᱚᱞᱚᱜ ᱠᱟᱱᱟ, ᱫᱟᱸᱥᱟᱭ ᱤᱫᱤ ᱠᱟᱛᱮ ᱢᱤᱫ ᱵᱟᱨ ᱠᱟᱛᱷᱟ ᱚᱞ ᱢᱮ, ᱱᱚᱝᱠᱟᱱ ᱦᱚᱸ ᱦᱟᱸᱰᱮ ᱱᱟᱰᱮ ᱵᱳᱭ ᱠᱚᱨᱮ ᱠᱚ ᱤᱭᱟᱹ ᱵᱟᱲᱟᱭᱮᱫᱟ᱾ ᱟᱫᱚ ᱩᱱᱠᱩ ᱴᱷᱮᱱ ᱦᱚᱸ ᱠᱟᱹᱡ ᱥᱚᱪᱮᱛᱚᱱ ᱡᱤᱱᱤᱥ ᱫᱚ ᱦᱤᱡᱩᱜ ᱠᱟᱱᱟ ᱵᱟᱹᱭ ᱵᱟᱹᱭ ᱛᱮ᱾ ᱟᱫᱚ ᱢᱮᱱᱠᱷᱟᱱ ᱠᱟᱹᱡ ᱥᱚᱢᱚᱭ ᱞᱟᱜᱟᱜ ᱠᱟᱱᱟ᱾ ᱫᱟᱸᱥᱟᱭ ᱵᱟᱵᱚᱫ ᱛᱮ ᱟᱹᱰᱤ ᱫᱟᱢᱟᱱᱟᱜ ᱠᱟᱛᱷᱟ ᱠᱚᱢ ᱞᱟᱹᱭ ᱥᱚᱫᱚᱨᱟᱫ ᱞᱮᱭᱟ᱾ ᱢᱟᱱᱚᱛᱟᱱ ᱵᱟᱱᱮᱥᱣᱚᱨ ᱢᱩᱨᱢᱩ ᱜᱚᱢᱠᱮ, ᱥᱟᱱᱛᱟᱲᱤ ᱟᱠᱷᱲᱟ ᱨᱮ ᱥᱮᱴᱮᱨ ᱠᱟᱛᱮ ᱫᱟᱸᱥᱟᱭ ᱯᱚᱨᱚᱵᱽ ᱵᱟᱵᱚᱫ ᱛᱮ ᱟᱭᱢᱟ ᱠᱟᱛᱷᱟ ᱠᱚᱢ ᱟᱸᱡᱚᱢᱟᱫ ᱞᱮᱭᱟ᱾ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱪᱟᱞᱟᱢ ᱠᱟᱱᱟᱞᱮ᱾ ᱛᱮᱦᱮᱧᱟᱜ ᱜᱟᱞᱢᱟᱨᱟᱣ ᱫᱚ ᱢᱟ ᱱᱚᱰᱮ ᱜᱮᱞᱟᱝ ᱢᱩᱪᱟᱹᱫ ᱮᱫᱟ᱾ ᱦᱮᱸ, ᱡᱚᱦᱟᱨ ᱜᱮ᱾ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱫᱟᱸᱥᱟᱭ ᱯᱚᱨᱚᱵᱽ ᱵᱟᱵᱚᱫ ᱛᱮ ᱵᱟᱱᱮᱥᱚᱨ ᱢᱩᱨᱢᱩ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱪᱚᱱᱫᱨᱚ ᱢᱳᱦᱚᱱ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱚᱱᱤᱞ ᱢᱟᱱᱰᱤ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ, ᱟᱨ ᱟᱸᱡᱚᱢᱚᱜᱼᱟ ᱧᱩᱢᱟᱱᱟᱜ ᱫᱟᱸᱥᱟᱭ ᱥᱟᱸᱫᱮᱥ, ᱪᱚᱞᱚ ᱜᱩᱨᱩ ᱦᱳ ᱫᱤᱥᱚᱢᱮ ᱥᱟᱸᱜᱷᱟᱨ᱾ ᱥᱟᱯᱲᱟᱣ ᱨᱮᱫᱚ ᱪᱚᱱᱫᱨᱚ ᱢᱩᱨᱢᱩ ᱟᱨ ᱥᱟᱶᱛᱮᱱ ᱠᱚ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱪᱮᱛᱟᱱ ᱠᱩᱞᱦᱤ ᱟᱠᱷᱲᱟ, ᱞᱟᱛᱟᱨ ᱠᱩᱞᱦᱤ ᱟᱠᱷᱲᱟ, ᱛᱟᱞᱟ ᱠᱩᱞᱦᱤ ᱟᱠᱷᱲᱟ ᱫᱚᱵᱮ ᱡᱚᱢᱚᱠᱮᱱ, ᱡᱚᱢᱚᱠᱮᱱ᱾ ᱛᱟᱞᱟ ᱠᱩᱞᱦᱤ ᱟᱠᱷᱲᱟ ᱫᱚᱵᱮ ᱡᱚᱢᱚᱠᱮᱱ᱾ ᱟᱢ ᱦᱚᱸ ᱵᱟᱢ ᱥᱮᱴᱮᱨ ᱞᱮᱱ, ᱤᱧ ᱦᱚᱸ ᱵᱟᱹᱧ ᱥᱮᱴᱮᱨ ᱞᱮᱱ, ᱛᱟᱞᱟ ᱠᱩᱞᱦᱤ ᱟᱠᱷᱲᱟ ᱫᱚᱵᱮ ᱡᱚᱢᱚᱠᱮᱱ᱾ ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱱᱚᱣᱟ ᱞᱟᱜᱽᱲᱮ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾